ᱱᱤᱛᱚᱜ ᱫᱚ ᱱᱤᱛᱟᱜ ᱥᱟᱛᱟᱢ ᱞᱮᱠᱟᱛᱮ ᱛᱤᱨᱞᱟᱹ ᱠᱚᱣᱟᱜ ᱥᱮᱪᱮᱫ ᱟᱨ ᱩᱱᱠᱩᱣᱟᱜ ᱟᱜᱟᱢ᱾ ᱱᱤᱛᱟᱜ ᱥᱟᱛᱟᱢ ᱞᱮᱠᱟᱛᱮ ᱛᱤᱨᱞᱟᱹᱣᱟᱜ ᱥᱮᱪᱮᱫ, ᱥᱤᱠᱷᱱᱟᱹᱛ ᱟᱨ ᱩᱱᱠᱩᱣᱟᱜ ᱟᱜᱟᱢ᱾ ᱱᱤᱛ ᱠᱩᱠᱞᱤ ᱨᱟᱠᱟᱵ ᱠᱟᱱᱟ, ᱠᱩᱲᱤ ᱦᱚᱯᱚᱱ ᱪᱮ ᱛᱤᱨᱞᱟᱹ ᱫᱚ ᱚᱠᱚᱭ? ᱱᱩᱨᱩᱢ ᱜᱮᱭᱟᱢ, ᱞᱤᱪᱟᱹᱲ ᱫᱚ ᱵᱟᱝᱟ, ᱫᱩᱞᱟᱹᱲ ᱟᱸᱡᱽᱞᱮᱢ ᱥᱟᱨᱥᱟᱣ ᱡᱤᱭᱚᱱ ᱨᱮ, ᱢᱟᱨᱥᱟᱞ ᱰᱟᱦᱟᱨ ᱟᱢᱜᱮᱢ ᱩᱫᱩᱜ, ᱱᱚᱝᱠᱟᱱ ᱫᱟᱲᱮ ᱢᱮᱱᱟᱜ ᱟᱢ ᱨᱮ, ᱚᱱᱟᱛᱮ ᱟᱢ ᱫᱚ ᱛᱤᱨᱞᱟᱹ᱾ ᱱᱚᱨᱚᱢ ᱜᱮᱭᱟᱢ, ᱞᱤᱪᱟᱹᱲ ᱫᱚ ᱵᱟᱝᱟ, ᱫᱩᱞᱟᱹᱲ ᱟᱸᱡᱽᱞᱮᱢ ᱥᱟᱨᱥᱟᱣ ᱡᱤᱭᱚᱱ ᱨᱮ, ᱢᱟᱨᱥᱟᱞ ᱰᱟᱦᱟᱨ ᱟᱢᱜᱮᱢ ᱩᱫᱩᱜ, ᱱᱚᱝᱠᱟᱱ ᱫᱟᱲᱮ ᱢᱮᱱᱟᱜ ᱟᱢ ᱨᱮ, ᱚᱱᱟᱛᱮ ᱟᱢ ᱫᱚ ᱛᱤᱨᱞᱟᱹ᱾ ᱥᱟᱱᱟᱢ ᱠᱚᱜᱮ ᱵᱚᱱ ᱵᱟᱲᱟᱭᱟ, ᱜᱤᱫᱽᱨᱟᱹᱭᱤᱡ ᱢᱟᱲᱟᱝ ᱢᱟᱪᱮᱫ ᱫᱚ ᱮᱸᱜᱟᱛ ᱪᱮ ᱢᱤᱫ ᱛᱤᱨᱞᱟᱹ ᱜᱮ ᱠᱟᱱᱟᱭ᱾ ᱩᱱᱤ ᱫᱚ ᱚᱞ ᱯᱟᱲᱦᱟᱣ ᱠᱟᱛᱮ ᱥᱮᱪᱮᱫ ᱟᱠᱟᱱᱮ ᱟᱨ ᱵᱟᱭ ᱥᱮᱪᱮᱫ ᱟᱠᱟᱱ, ᱢᱮᱱᱠᱷᱟᱱ ᱩᱱᱤ ᱴᱷᱮᱱ ᱫᱚ ᱚᱱᱟ ᱥᱟᱱᱟᱢ ᱜᱩᱱ ᱛᱟᱦᱮᱱ ᱠᱟᱱ ᱜᱮᱭᱟ, ᱡᱟᱦᱟᱸᱛᱮ ᱟᱡᱤᱡ ᱜᱤᱫᱽᱨᱟᱹ ᱥᱚᱱᱚᱛ ᱦᱚᱨ ᱰᱟᱦᱟᱨ ᱛᱮ ᱞᱟᱦᱟ ᱨᱮᱱᱟᱜ ᱫᱤᱥ ᱦᱩᱫᱤᱥᱮ ᱮᱢ ᱫᱟᱲᱮᱭᱟᱭ ᱜᱮᱭᱟ᱾ ᱱᱚᱣᱟ ᱫᱟᱲᱮ ᱫᱚ ᱥᱤᱨᱡᱚᱱᱤᱭᱟᱹ ᱥᱟᱱᱟᱢ ᱛᱤᱨᱞᱟᱹ ᱠᱚᱭ ᱪᱟᱞ ᱟᱠᱟᱣᱟᱫ ᱵᱚᱱ ᱜᱮᱭᱟ᱾ ᱚᱱᱟᱛᱮ ᱢᱮᱱ ᱜᱟᱱᱚᱜᱼᱟ, ᱢᱮᱫ ᱨᱮᱛᱟᱭ ᱢᱮᱫ ᱫᱟᱜ, ᱟᱧᱪᱟᱨ ᱨᱮᱛᱟᱭ ᱛᱚᱣᱟ, ᱥᱩᱠ ᱫᱩᱠ ᱥᱟᱦᱟᱣ ᱠᱟᱛᱮ ᱞᱟᱸᱫᱟᱭ, ᱩᱱᱤ ᱜᱮ ᱛᱤᱨᱞᱟᱹ᱾ ᱢᱮᱫ ᱨᱮᱛᱟᱭ ᱢᱮᱫ ᱫᱟᱜ, ᱟᱧᱪᱟᱨ ᱨᱮᱛᱟᱭ ᱛᱚᱣᱟ, ᱥᱩᱠ ᱫᱩᱠ ᱥᱟᱦᱟᱣ ᱠᱟᱛᱮ ᱞᱟᱸᱫᱟᱭ, ᱩᱱᱤ ᱜᱮ ᱛᱤᱨᱞᱟᱹ᱾ ᱛᱤᱨᱞᱟᱹ ᱫᱚ ᱫᱩᱞᱟᱹᱲ ᱥᱟᱨᱥᱟᱣᱤᱡ ᱠᱟᱱᱟᱭ, ᱛᱤᱨᱞᱟᱹ ᱫᱚ ᱛᱮᱛᱟᱝ ᱛᱤᱨᱯᱤᱫᱤᱡ ᱠᱟᱱᱟᱭ, ᱛᱤᱨᱞᱟᱹ ᱫᱚ ᱥᱤᱨᱡᱚᱱᱤᱭᱟᱹ ᱠᱟᱱᱟᱭ᱾ ᱛᱤᱨᱞᱟᱹ ᱫᱚ ᱚᱲᱟᱜ, ᱜᱷᱟᱨᱚᱸᱡᱽ, ᱥᱟᱶᱛᱟ ᱟᱨ ᱫᱤᱥᱚᱢ ᱨᱤᱱᱤᱡ ᱞᱟᱹᱣᱲᱤᱭᱟᱹ ᱠᱟᱱᱟᱭ᱾ ᱱᱚᱣᱟ ᱠᱟᱛᱷᱟ ᱟᱹᱰᱤ ᱛᱮᱫ ᱜᱮ ᱥᱟᱹᱨᱤᱭᱟ᱾ ᱚᱱᱮ ᱢᱤᱫ ᱥᱮᱨᱮᱧ ᱨᱮ ᱢᱮᱱᱟᱜᱼᱟ, ᱟᱭᱳ ᱫᱩᱞᱟᱹᱲ ᱥᱮᱪᱮᱫ ᱧᱟᱢᱚᱜ ᱠᱚᱞᱮ ᱵᱟᱞᱮ, ᱡᱷᱟᱨᱱᱟ ᱫᱟᱜ ᱞᱮᱠᱟ ᱞᱤᱸᱜᱤᱱ ᱨᱤᱞᱟᱹᱢᱟᱞᱟ᱾ ᱟᱭᱳ ᱫᱩᱞᱟᱹᱲ ᱥᱮᱪᱮᱫ ᱧᱟᱢᱚᱜ ᱠᱚᱞᱮ ᱵᱟᱞᱮ, ᱡᱷᱟᱨᱱᱟ ᱫᱟᱜ ᱞᱮᱠᱟ ᱞᱤᱸᱜᱤᱱ ᱨᱤᱞᱟᱹᱢᱟᱞᱟ᱾ ᱱᱟᱜᱟᱢ ᱥᱟᱹᱠᱷᱤ ᱥᱚᱵᱷᱟ ᱢᱮᱱᱟᱭᱟ, ᱛᱤᱨᱞᱟᱹ ᱪᱮ ᱠᱩᱲᱤ ᱦᱚᱯᱚᱱ ᱦᱚᱸ ᱠᱚᱲᱟ ᱦᱚᱯᱚᱱ ᱠᱷᱚᱱ ᱫᱚ ᱪᱮᱫ ᱛᱮᱦᱚᱸ ᱵᱟᱠᱚ ᱠᱚᱢᱟ, ᱟᱨ ᱩᱱᱠᱩ ᱦᱚᱸ ᱠᱚᱲᱟ ᱦᱚᱯᱚᱱ ᱥᱟᱶ ᱥᱟᱶ ᱛᱮᱜᱮ ᱡᱟᱸᱜᱟ ᱠᱚ ᱞᱟᱯᱷᱟᱭᱮᱫᱼᱟ᱾ ᱚᱱᱟᱛᱮ ᱢᱮᱱ ᱜᱟᱱᱚᱜᱼᱟ, ᱛᱤᱨᱞᱟᱹ ᱪᱮ ᱠᱩᱲᱤ ᱦᱚᱯᱚᱱ ᱠᱚᱣᱟᱜ ᱛᱤ ᱨᱮᱜᱮ ᱢᱮᱱᱟᱜᱼᱟ ᱱᱟᱯᱟᱭ ᱦᱤᱡᱩᱜ ᱠᱟᱱ ᱚᱠᱛᱚ ᱫᱚ᱾ ᱛᱤᱨᱞᱟᱹ ᱴᱷᱮᱱ ᱜᱮ ᱢᱮᱱᱟᱜ ᱫᱩᱞᱟᱹᱲ ᱫᱟᱲᱮ, ᱡᱟᱦᱟᱸᱛᱮ ᱥᱟᱱᱟᱢ ᱦᱚᱲ ᱵᱚᱱ ᱛᱚᱞ ᱫᱚᱦᱚ ᱫᱟᱲᱮᱭᱟᱠᱚ ᱠᱟᱱᱟ᱾ ᱛᱤᱨᱞᱟᱹ ᱴᱷᱮᱱ ᱜᱮ ᱢᱮᱱᱟᱜ ᱥᱟᱦᱟᱣ ᱫᱟᱲᱮ, ᱡᱟᱦᱟᱸᱛᱮ ᱜᱷᱟᱨᱚᱸᱡᱽ ᱨᱮᱭᱟᱜ ᱥᱟᱜᱟᱲ ᱜᱟᱹᱰᱤ ᱵᱷᱟᱹᱜᱤ ᱞᱮᱠᱟ ᱵᱚᱱ ᱞᱟᱲᱟᱣ ᱫᱟᱲᱮᱭᱟᱜ ᱠᱟᱱᱟ᱾ ᱥᱟᱱᱟᱢ ᱦᱚᱲᱟᱜ ᱮᱫᱽᱨᱮ ᱦᱟᱲᱦᱟᱫ, ᱨᱟᱹᱜᱤ ᱟᱹᱲᱤᱥ, ᱦᱤᱥᱠᱟᱹ ᱦᱚᱞᱚᱝ ᱠᱚ ᱚᱱᱛᱚᱨ ᱨᱮ ᱜᱩᱸᱜᱩᱫ ᱠᱟᱛᱮ, ᱨᱟᱹᱥᱠᱟᱹ ᱥᱟᱨᱥᱟᱣ ᱠᱟᱛᱮ, ᱡᱤᱭᱚᱱ ᱵᱚᱱ ᱠᱷᱟᱸᱰᱟᱣᱮᱫᱼᱟ᱾ ᱛᱤᱨᱞᱟᱹ ᱴᱷᱮᱱ ᱜᱮ ᱢᱮᱱᱟᱜ ᱟᱞᱟᱭ ᱫᱟᱲᱮ, ᱡᱟᱦᱟᱸᱛᱮ ᱠᱟᱹᱢᱤ ᱫᱟᱲᱮᱭᱟᱜ ᱨᱮᱱᱟᱜ ᱢᱩᱠᱨᱩᱲ ᱩᱭᱦᱟᱹᱨ ᱟᱨ ᱟᱭᱳ ᱵᱟᱵᱟ, ᱦᱟᱱᱦᱟᱨ ᱦᱚᱧᱦᱟᱨ, ᱦᱚᱱ ᱦᱚᱯᱚᱱ ᱟᱨ ᱡᱩᱨᱤ ᱞᱟᱹᱜᱤᱫ ᱵᱚᱱ ᱟᱞᱟᱭ ᱟᱠᱟᱱ ᱜᱮᱭᱟ᱾ ᱛᱤᱨᱞᱟᱹ ᱴᱷᱮᱱ ᱜᱮ ᱢᱮᱱᱟᱜ ᱪᱮᱨᱮᱡ ᱫᱟᱲᱮ, ᱢᱟᱨᱥᱟᱞ ᱫᱟᱲᱮ, ᱡᱟᱦᱟᱸᱛᱮ ᱚᱲᱟᱜ ᱫᱩᱣᱟᱹᱨ, ᱜᱷᱟᱨᱚᱸᱡᱽ, ᱥᱟᱶᱛᱟ ᱟᱨ ᱫᱤᱥᱚᱢ ᱵᱚᱱ ᱢᱟᱨᱥᱟᱞᱮᱫ ᱠᱟᱱᱟ᱾ ᱛᱤᱨᱞᱟᱹ ᱴᱷᱮᱱ ᱜᱮ ᱢᱮᱱᱟᱜ ᱱᱤᱨᱚᱲ ᱵᱮᱵᱷᱟᱨ, ᱛᱤᱨᱞᱟᱹ ᱴᱷᱮᱱ ᱜᱮ ᱢᱮᱱᱟᱜ ᱜᱚᱢᱮᱲ ᱩᱢᱩᱞ, ᱛᱤᱨᱞᱟᱹ ᱴᱷᱮᱱ ᱜᱮ ᱢᱮᱱᱟᱜ ᱫᱩᱞᱟᱹᱲ ᱛᱷᱩᱢ᱾ ᱛᱤᱨᱞᱟᱹ ᱫᱚ ᱵᱟᱭ ᱠᱩᱥᱤᱭᱟᱜ ᱚᱠᱚᱭᱟᱜ ᱦᱚᱸ ᱜᱚᱵᱚᱞ, ᱵᱟᱭ ᱠᱩᱥᱤᱭᱟᱜ ᱚᱠᱚᱭᱟᱜ ᱦᱚᱸ ᱪᱷᱚᱞᱵᱚᱞ᱾ ᱵᱟᱭ ᱠᱟᱹᱦᱤᱥᱚᱜ, ᱵᱟᱭ ᱟᱹᱲᱤᱥᱚᱜ, ᱨᱟᱵᱟᱝ ᱥᱤᱛᱩᱝ ᱡᱟᱨᱜᱮ ᱡᱟᱹᱯᱩᱫ ᱥᱚᱯᱨᱚᱛ ᱠᱚᱜᱼᱟᱭ ᱟᱡᱟᱜ ᱚᱲᱟᱜ ᱫᱩᱣᱟᱹᱨ, ᱟᱡᱟᱜ ᱜᱷᱟᱨᱚᱸᱡᱽ ᱫᱚᱲᱦᱚ ᱫᱚᱦᱚᱭ ᱞᱟᱹᱜᱤᱫ᱾ ᱛᱤᱨᱞᱟᱹ ᱴᱷᱮᱱ ᱜᱮ ᱢᱮᱱᱟᱜ ᱥᱤᱨᱤᱡ ᱫᱟᱲᱮ, ᱡᱟᱦᱟᱸᱛᱮ ᱥᱤᱨᱡᱚᱱᱤᱭᱟᱹᱭ ᱪᱟᱞ ᱟᱠᱟᱣᱟᱫ ᱵᱚᱱᱟᱭ᱾ ᱚᱱᱮ ᱠᱚ ᱢᱮᱱ, ᱟᱭᱳ ᱟᱲᱟᱝ ᱜᱮ ᱥᱟᱹᱨᱤ ᱡᱟᱱᱟᱢ ᱢᱟᱱᱛᱟᱨ, ᱥᱟᱶᱦᱮᱫ ᱥᱟᱶᱛᱟ ᱨᱮᱱᱟᱜ ᱢᱤᱫ ᱜᱟᱞᱟᱝ ᱟᱧᱪᱟᱨ, ᱛᱟᱲᱟᱢ ᱢᱟᱲᱟᱝᱚᱜ ᱨᱮᱱᱟᱜ ᱢᱤᱫ ᱥᱩᱥᱟᱹᱨ ᱰᱟᱦᱟᱨ, ᱡᱟᱱᱟᱢ ᱟᱲᱟᱝ ᱨᱮᱜᱮ ᱢᱮᱱᱟᱜ ᱮᱵᱷᱮᱱ ᱪᱮᱴᱠᱟᱨ᱾ ᱟᱭᱳ ᱟᱲᱟᱝ ᱜᱮ ᱥᱟᱹᱨᱤ ᱡᱟᱱᱟᱢ ᱢᱟᱱᱛᱟᱨ, ᱥᱟᱶᱦᱮᱫ ᱥᱟᱶᱛᱟ ᱨᱮᱱᱟᱜ ᱢᱤᱫ ᱜᱟᱞᱟᱝ ᱟᱧᱪᱟᱨ, ᱛᱟᱲᱟᱢ ᱢᱟᱲᱟᱝᱚᱜ ᱨᱮᱱᱟᱜ ᱢᱤᱫ ᱥᱩᱥᱟᱹᱨ ᱰᱟᱦᱟᱨ, ᱡᱟᱱᱟᱢ ᱟᱲᱟᱝ ᱨᱮᱜᱮ ᱢᱮᱱᱟᱜ ᱮᱵᱷᱮᱱ ᱪᱮᱴᱠᱟᱨ᱾ ᱱᱤᱛ ᱫᱚᱵᱚᱱ ᱧᱮᱞ ᱞᱮᱜᱮ ᱠᱩᱲᱤ ᱦᱚᱯᱚᱱ ᱪᱮ ᱛᱤᱨᱞᱟᱹ ᱠᱚᱣᱟᱜ ᱥᱮᱪᱮᱫ᱾ ᱥᱮᱪᱮᱫ ᱫᱚ ᱪᱮᱫ ᱠᱟᱱᱟ? ᱠᱩᱠᱞᱤ ᱨᱟᱠᱟᱵ ᱠᱟᱱᱟ᱾ ᱢᱮᱱ ᱜᱟᱱᱚᱜᱼᱟ, ᱥᱮᱪᱮᱫ ᱫᱚ ᱥᱚᱱᱚᱛ ᱟᱨ ᱫᱩᱞᱟᱹᱲ ᱟᱸᱡᱽᱞᱮ ᱨᱮᱭᱟᱜ ᱢᱤᱫ ᱫᱩᱞᱟᱹᱲ ᱪᱤᱱᱦᱟᱹ ᱠᱟᱱᱟ᱾ ᱥᱮᱪᱮᱫ ᱨᱮᱭᱟᱜ ᱢᱩᱪᱟᱹᱫ ᱯᱟᱱᱛᱮ ᱪᱮ ᱯᱟᱸᱡᱟ ᱫᱚ ᱢᱟᱱᱣᱟ ᱛᱟᱞᱟᱨᱮ ᱥᱚᱱᱚᱛ, ᱫᱩᱞᱟᱹᱲ, ᱥᱚᱛ ᱟᱨ ᱢᱟᱨᱥᱟᱞ ᱵᱤᱪᱟᱹᱨ ᱪᱮ ᱩᱭᱦᱟᱹᱨ ᱛᱮ ᱥᱟᱹᱜᱩᱱ ᱥᱟᱦᱟᱨ ᱜᱮ᱾ ᱥᱮᱪᱮᱫ ᱛᱟᱞᱟ ᱛᱮᱜᱮ ᱢᱟᱱᱣᱟ ᱡᱤᱣᱤ ᱥᱮ ᱥᱩᱠ ᱥᱚᱱᱚᱛ ᱨᱮᱱᱟᱜ ᱡᱷᱟᱨᱱᱟ ᱫᱟᱜ ᱫᱚ ᱞᱤᱸᱜᱤᱱᱟ᱾ ᱥᱮᱪᱮᱫ ᱛᱟᱞᱟ ᱛᱮᱜᱮ ᱥᱮᱨᱮᱧ ᱫᱩᱨᱟᱹᱝ, ᱜᱟᱢ ᱠᱟᱹᱦᱱᱤ, ᱠᱩᱫᱩᱢ ᱠᱟᱹᱦᱛᱩᱠ, ᱜᱟᱢᱟᱢ, ᱠᱷᱮᱞᱚᱸᱰ ᱮᱢᱟᱱ ᱛᱮᱭᱟᱜ ᱢᱮᱱᱟᱜ ᱟᱠᱟᱫᱼᱟ᱾ ᱥᱟᱶᱛᱟ ᱟᱨ ᱡᱤᱭᱚᱱ ᱞᱟᱹᱜᱤᱫ ᱫᱩᱞᱟᱹᱲ, ᱟᱯᱱᱟᱨ ᱟᱹᱭᱫᱟᱹᱨᱤ ᱞᱟᱹᱜᱤᱫ ᱛᱤᱸᱜᱩ ᱫᱟᱨᱟᱢᱚᱜ, ᱟᱯᱱᱟᱨ ᱫᱟᱲᱮ ᱨᱮ ᱯᱟᱹᱛᱭᱟᱹᱣ, ᱟᱯᱱᱟᱨ ᱞᱮᱜᱟᱪᱟᱨ, ᱟᱹᱨᱤᱪᱟᱹᱞᱤ ᱮᱢᱟᱱ ᱡᱚᱜᱟᱣ ᱫᱚᱦᱚᱭ ᱠᱟᱛᱷᱟ ᱥᱟᱱᱟᱢᱟᱜ ᱥᱮᱪᱮᱫ ᱫᱚᱲ ᱛᱮᱜᱮ ᱨᱟᱣᱟᱜ ᱠᱟᱱᱟ᱾ ᱚᱱᱟ ᱥᱟᱶᱛᱮ ᱥᱟᱶᱛᱟ ᱨᱤᱱ ᱦᱚᱲᱟᱜ ᱱᱟᱣᱟ ᱦᱩᱫᱤᱥ, ᱱᱟᱣᱟ ᱩᱫᱽᱜᱟᱹᱣ, ᱱᱟᱣᱟ ᱦᱚᱨ, ᱱᱟᱣᱟ ᱪᱮᱴᱠᱟᱨ, ᱱᱟᱣᱟ ᱮᱵᱷᱮᱱ ᱦᱚᱸᱭ ᱩᱫᱩᱜ ᱥᱚᱫᱚᱨ ᱟᱵᱚᱱ ᱠᱟᱱᱟ ᱥᱮᱪᱮᱫ ᱫᱟᱨᱟᱭ ᱛᱮᱜᱮ᱾ ᱟᱵᱚ ᱦᱚᱲ ᱦᱚᱯᱚᱱ ᱫᱚ ᱡᱩᱫᱟᱹ ᱡᱩᱫᱟᱹ ᱡᱟᱭᱜᱟ ᱠᱚᱨᱮ ᱢᱮᱱᱟᱜ ᱵᱚᱱᱟ, ᱚᱱᱟᱛᱮ ᱟᱵᱚ ᱫᱚ ᱡᱩᱫᱟᱹ ᱡᱩᱫᱟᱹ ᱯᱟᱹᱨᱥᱤ ᱛᱮᱵᱚᱱ ᱥᱮᱪᱮᱫ ᱥᱤᱠᱷᱱᱟᱹᱛᱚᱜ ᱠᱟᱱᱟ᱾ ᱚᱠᱚᱭ ᱠᱚᱫᱚ ᱦᱤᱱᱫᱤ ᱛᱮ, ᱚᱠᱚᱭ ᱠᱚᱫᱚ ᱵᱟᱝᱞᱟ ᱛᱮ, ᱚᱠᱚᱭ ᱠᱚᱫᱚ ᱩᱲᱤᱭᱟ ᱛᱮ, ᱚᱠᱚᱭ ᱠᱚᱫᱚ ᱢᱟᱨᱟᱴᱷᱤ ᱛᱮ, ᱚᱠᱚᱭ ᱠᱚᱫᱚ ᱛᱟᱢᱤᱞ ᱛᱮ, ᱚᱠᱚᱭ ᱠᱚᱫᱚ ᱤᱝᱨᱮᱡᱤ ᱛᱮ, ᱟᱨ ᱚᱠᱚᱭ ᱠᱚᱫᱚ ᱥᱟᱱᱛᱟᱲᱤ ᱛᱮ᱾ ᱢᱤᱫ ᱞᱮᱠᱟ ᱛᱮᱫᱚ ᱵᱟᱝᱟ, ᱢᱮᱱᱠᱷᱟᱱ ᱥᱮᱪᱮᱫᱚᱜ ᱠᱟᱱ ᱜᱮᱭᱟ ᱵᱚᱱ ᱟᱨ ᱰᱤᱜᱽᱨᱤ ᱦᱚᱸᱵᱚᱱ ᱦᱟᱛᱟᱣᱮᱫ ᱠᱟᱱ ᱜᱮᱭᱟ᱾ ᱢᱟ ᱱᱤᱛ ᱫᱚᱵᱚᱱ ᱧᱮᱞ ᱞᱮᱜᱮ ᱟᱵᱚᱣᱟᱜ ᱵᱷᱟᱨᱚᱛ ᱫᱤᱥᱚᱢ ᱨᱤᱱ ᱠᱩᱲᱤ ᱦᱚᱯᱚᱱ ᱪᱮ ᱛᱤᱨᱞᱟᱹ ᱠᱚᱣᱟᱜ ᱥᱮᱪᱮᱫ ᱥᱤᱠᱷᱱᱟᱹᱛ ᱵᱚᱱ ᱛᱩᱞᱟᱹ ᱡᱚᱠᱷᱟ ᱞᱮᱜᱮ᱾ ᱚᱠᱟ ᱚᱠᱟ ᱯᱚᱱᱚᱛ ᱠᱚᱨᱮ ᱪᱮᱫ ᱞᱮᱠᱟ ᱢᱮᱱᱟᱜᱼᱟ, ᱟᱹᱰᱤ ᱠᱷᱟᱴᱚ ᱛᱮᱜᱤᱧ ᱞᱟᱹᱭᱮᱜᱼᱟ᱾ ᱡᱟᱦᱟᱸ ᱞᱮᱠᱟ ᱛᱨᱤᱯᱩᱨᱟ ᱨᱮ ᱛᱤᱨᱞᱟᱹ ᱠᱚᱣᱟᱜ ᱞᱤᱴᱟᱨᱮᱥᱤ ᱨᱮᱴ ᱫᱚ 88.70%᱾ ᱢᱚᱫᱷᱭᱚ ᱯᱨᱚᱫᱮᱥ ᱨᱮ ᱛᱤᱨᱞᱟᱹ ᱠᱚᱣᱟᱜ ᱞᱤᱴᱟᱨᱮᱥᱤ ᱨᱮᱴ ᱫᱚ ᱦᱩᱭᱩᱜ ᱠᱟᱱᱟ 69.46%᱾ ᱪᱷᱚᱛᱤᱥᱜᱚᱲ ᱨᱮ ᱛᱤᱨᱞᱟᱹ ᱠᱚᱣᱟᱜ ᱞᱤᱴᱟᱨᱮᱥᱤ ᱨᱮᱴ ᱫᱚ ᱦᱩᱭᱩᱜ ᱠᱟᱱᱟ 55.15%᱾ ᱵᱤᱦᱟᱨ ᱨᱮ ᱛᱤᱨᱞᱟᱹ ᱠᱚᱣᱟᱜ ᱞᱤᱴᱟᱨᱮᱥᱤ ᱨᱮᱴ ᱫᱚ ᱦᱩᱭᱩᱜ ᱠᱟᱱᱟ 61.95%᱾ ᱟᱥᱟᱢ ᱨᱮ ᱛᱤᱨᱞᱟᱹ ᱠᱚᱣᱟᱜ ᱞᱤᱴᱟᱨᱮᱥᱤ ᱨᱮᱴ ᱫᱚ 79.85%᱾ ᱚᱱᱟ ᱢᱩᱫᱽᱨᱮ ᱟᱵᱚ ᱥᱟᱱᱛᱟᱲ ᱦᱚᱲ ᱪᱮ ᱛᱤᱨᱞᱟᱹ ᱠᱚᱣᱟᱜ ᱫᱚ 38.11%᱾ ᱯᱚᱪᱷᱤᱢ ᱵᱟᱝᱜᱟᱞ ᱨᱮ ᱛᱤᱨᱞᱟᱹ ᱠᱚᱣᱟᱜ ᱞᱤᱴᱟᱨᱮᱥᱤ ᱨᱮᱴ ᱫᱚ 70.54% ᱟᱨ ᱠᱩᱲᱤ ᱦᱚᱯᱚᱱ ᱪᱮ ᱛᱤᱨᱞᱟᱹ ᱠᱚᱣᱟᱜ ᱫᱚ 27%᱾ ᱩᱲᱤᱥᱥᱟ ᱨᱮ ᱛᱤᱨᱞᱟᱹ ᱠᱚᱣᱟᱜ ᱞᱤᱴᱟᱨᱮᱥᱤ ᱨᱮᱴ ᱫᱚ 74.31% ᱟᱨ ᱥᱟᱱᱛᱟᱲ ᱛᱤᱨᱞᱟᱹ ᱠᱚᱣᱟᱜ ᱞᱤᱴᱟᱨᱮᱥᱤ ᱨᱮᱴ ᱫᱚ ᱦᱩᱭᱩᱜ ᱠᱟᱱᱟ 24.75%᱾ ᱡᱷᱟᱲᱠᱷᱚᱸᱰ ᱨᱮ ᱛᱤᱨᱞᱟᱹ ᱠᱚᱣᱟᱜ ᱞᱤᱴᱟᱨᱮᱥᱤ ᱨᱮᱴ ᱫᱚ 55.42% ᱟᱨ ᱟᱵᱚ ᱥᱟᱱᱛᱟᱲ ᱛᱤᱨᱞᱟᱹ ᱠᱚᱣᱟᱜ ᱞᱤᱴᱟᱨᱮᱥᱤ ᱨᱮᱴ ᱫᱚ ᱦᱩᱭᱩᱜ ᱠᱟᱱᱟ 44.71%᱾ ᱚᱱᱟᱛᱮ ᱢᱟ ᱱᱤᱛ ᱫᱚ ᱟᱵᱚ ᱛᱤᱨᱞᱟᱹ ᱦᱚᱯᱚᱱ ᱠᱚᱦᱚᱸ ᱟᱵᱚᱣᱟᱜ ᱱᱤᱡᱚᱨ ᱱᱤᱡᱚᱨ ᱫᱟᱲᱮ ᱩᱨᱩᱢ ᱛᱮᱜᱮ ᱦᱩᱭᱩᱜᱼᱟ᱾ ᱱᱤᱛ ᱚᱠᱛᱚ ᱦᱮᱡ ᱟᱠᱟᱱᱟ ᱮᱵᱷᱮᱱᱚᱜ ᱞᱟᱹᱜᱤᱫ, ᱪᱮᱴᱠᱟᱨᱚᱜ ᱞᱟᱹᱜᱤᱫ, ᱥᱮᱪᱮᱫᱚᱜ ᱞᱟᱹᱜᱤᱫ᱾ ᱱᱤᱛ ᱫᱚ ᱱᱤᱡᱚᱨ ᱦᱚᱲᱢᱚ ᱥᱩᱢᱩᱝ ᱫᱚ ᱵᱟᱝ, ᱱᱤᱡᱚᱨ ᱚᱲᱟᱜ ᱥᱩᱢᱩᱝ ᱫᱚ ᱵᱟᱝ, ᱱᱤᱡᱚᱨ ᱜᱷᱟᱨᱚᱸᱡᱽ ᱥᱩᱢᱩᱝ ᱦᱚᱸ ᱵᱟᱝ, ᱩᱨᱩᱢ ᱢᱟᱵᱚᱱ ᱥᱟᱶᱛᱟ ᱦᱚᱸ, ᱥᱟᱶᱦᱮᱫ ᱦᱚᱸ ᱟᱨ ᱟᱵᱚᱣᱟᱜ ᱫᱤᱥᱚᱢ ᱦᱚᱸ᱾ ᱱᱤᱛ ᱟᱵᱚᱣᱟᱜ ᱟᱹᱰᱤ ᱞᱟᱹᱠᱛᱤ ᱦᱩᱭ ᱟᱠᱟᱱᱟ᱾ ᱢᱮᱱᱟᱠᱚ ᱢᱤᱫᱴᱟᱝ ᱚᱲᱟᱜ ᱨᱮ ᱢᱤᱫ ᱠᱚᱲᱟ ᱦᱚᱯᱚᱱᱮ ᱚᱞ ᱯᱟᱲᱦᱟᱣ ᱞᱮᱱᱠᱷᱟᱱ ᱚᱱᱟ ᱚᱲᱟᱜ ᱨᱮᱫᱚ ᱢᱤᱫ ᱦᱚᱲ ᱜᱮ ᱥᱮᱪᱮᱫᱚᱜᱼᱟᱭ, ᱢᱮᱱᱠᱷᱟᱱ ᱢᱤᱫᱴᱟᱝ ᱚᱲᱟᱜ ᱨᱮ ᱢᱤᱫ ᱛᱤᱨᱞᱟᱹ ᱦᱚᱯᱚᱱᱮ ᱚᱞ ᱯᱟᱲᱦᱟᱣ ᱞᱮᱱᱠᱷᱟᱱ ᱚᱱᱟ ᱚᱲᱟᱜ ᱨᱤᱱ ᱥᱟᱱᱟᱢ ᱦᱚᱲ ᱪᱮ ᱚᱱᱟ ᱜᱷᱟᱨᱚᱸᱡᱽ ᱨᱤᱱ ᱥᱟᱱᱟᱢ ᱦᱚᱲᱮ ᱥᱮᱪᱮᱫ ᱠᱚᱣᱟᱭ᱾ ᱠᱩᱲᱤ ᱦᱚᱯᱚᱱ ᱪᱮ ᱛᱤᱨᱞᱟᱹ ᱴᱷᱮᱱ ᱫᱚ ᱚᱱᱟ ᱱᱤᱡᱚᱨ ᱫᱟᱲᱮ ᱢᱮᱱᱟᱜᱼᱟ, ᱚᱱᱟᱛᱮ ᱱᱚᱣᱟ ᱠᱟᱹᱢᱤ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱛᱤᱨᱞᱟᱹ ᱫᱚ ᱜᱷᱟᱨᱚᱸᱡᱽ ᱨᱤᱱᱤᱡ ᱡᱚᱱᱚᱲᱟᱣᱤᱡ ᱠᱟᱱᱟᱭ᱾ ᱟᱡᱟᱜ ᱜᱷᱟᱨᱚᱸᱡᱽ ᱨᱤᱱ ᱥᱟᱱᱟᱢ ᱦᱚᱲ ᱢᱤᱫ ᱥᱩᱛᱟᱹᱢ ᱛᱮ ᱛᱚᱞ ᱫᱚᱦᱚ ᱠᱚᱣᱟᱭ᱾ ᱚᱱᱟᱛᱮ ᱥᱟᱱᱟᱢ ᱛᱤᱨᱞᱟᱹ ᱦᱚᱯᱚᱱ ᱴᱷᱮᱱ ᱤᱧᱟᱹᱜ ᱱᱮᱦᱚᱨ ᱛᱟᱦᱮᱸᱭᱮᱱᱟ, ᱟᱵᱚᱣᱟᱜ ᱱᱚᱝᱠᱟᱱ ᱫᱟᱲᱮ ᱜᱮ ᱱᱟᱯᱟᱭ ᱱᱟᱯᱟᱭ ᱠᱟᱹᱢᱤ ᱨᱮᱵᱚᱱ ᱞᱟᱜᱟᱣ ᱢᱟ, ᱥᱟᱶᱛᱟ ᱠᱟᱹᱢᱤ ᱠᱚᱨᱮ, ᱥᱟᱶᱦᱮᱫ ᱠᱟᱹᱢᱤ ᱠᱚᱨᱮ, ᱟᱨ ᱫᱤᱥᱚᱢ ᱠᱟᱹᱢᱤ ᱠᱚᱨᱮ ᱦᱚᱸ, ᱟᱨ ᱫᱷᱚᱨᱚᱢ ᱠᱟᱹᱢᱤ ᱠᱚᱨᱮ ᱦᱚᱸ᱾ ᱦᱮ ᱛᱤᱨᱞᱟᱹ, ᱟᱢᱜᱮᱢ ᱵᱷᱟᱨᱚᱛ ᱫᱤᱥᱚᱢ ᱨᱤᱱᱤᱡ ᱰᱷᱚᱸᱜᱟ ᱨᱤᱱᱤᱡ ᱞᱟᱹᱣᱲᱤᱭᱟᱹ, ᱟᱢᱜᱮ ᱜᱚᱵᱷᱚᱨᱱᱚᱨ, ᱟᱢᱜᱮ ᱥᱤᱨᱟᱹ ᱢᱚᱱᱛᱨᱤ, ᱟᱢᱜᱮ MLA, ᱟᱢᱜᱮ MP, ᱟᱢ ᱴᱷᱮᱱ ᱜᱮ ᱢᱮᱱᱟᱜ ᱫᱤᱥᱚᱢ ᱪᱟᱞᱟᱣ ᱵᱟᱹᱨᱟᱹᱦᱤ᱾ ᱟᱲᱟᱜ ᱢᱮ, ᱚᱨ ᱢᱮ, ᱯᱟᱥᱱᱟᱣ ᱢᱮ, ᱥᱟᱢᱴᱟᱣ ᱢᱮ ᱟᱢ ᱠᱩᱥᱤ ᱠᱟᱛᱮ᱾ ᱟᱢᱜᱮᱢ ᱩᱰᱟᱹᱣ ᱨᱟᱠᱟᱵ ᱞᱮᱱᱟ ᱥᱮᱨᱢᱟ ᱞᱟᱯᱷᱟᱝ ᱚᱣᱟᱝ ᱨᱮ, ᱟᱢᱜᱮᱢ ᱨᱟᱠᱟᱵ ᱞᱮᱱᱟ ᱦᱮᱢᱟᱞ ᱵᱩᱨᱩ ᱟᱨᱮᱞ ᱨᱟᱸᱜᱟ ᱪᱮᱛᱟᱱ ᱪᱚᱴᱟᱛ ᱨᱮ᱾ ᱦᱮ ᱛᱤᱨᱞᱟᱹ, ᱟᱢᱜᱮᱢ ᱟᱸᱫᱳᱲ ᱞᱮᱫᱼᱟ ᱥᱟᱱᱛᱟᱲ ᱯᱟᱨᱜᱟᱱᱟ ᱨᱮᱱᱟᱜ ᱦᱩᱞᱥᱟᱹᱭ ᱟᱱᱟᱫᱚᱲ, ᱟᱢᱜᱮᱢ ᱛᱟᱦᱮᱸ ᱠᱟᱱᱟ ᱵᱤᱨ ᱵᱟᱭᱟᱨ᱾ ᱱᱚᱣᱟ ᱠᱚᱫᱚ ᱟᱞᱟᱭ ᱫᱟᱲᱮ ᱵᱟᱝᱠᱷᱟᱱ ᱫᱚ ᱪᱮᱫ ᱠᱟᱱᱟ? ᱟᱞᱟᱭ ᱫᱚ ᱛᱮᱛᱟᱝ ᱫᱚ ᱵᱟᱝ ᱠᱟᱱᱟ, ᱟᱞᱟᱭ ᱫᱚ ᱚᱨᱥᱚᱝ ᱮᱦᱚᱵ ᱟᱠᱟᱱᱟ᱾ ᱡᱟᱦᱟᱸᱭᱟᱜ ᱚᱨᱥᱚᱝ ᱵᱟᱢ ᱧᱟᱢ ᱞᱮᱠᱷᱟᱱ ᱪᱮᱠᱟᱢ ᱟᱞᱟᱭᱟ? ᱟᱨ ᱚᱨᱥᱚᱝ ᱫᱚ ᱡᱟᱱᱟᱢ ᱟᱠᱟᱱᱟ ᱢᱩᱠᱨᱩᱲ ᱠᱷᱚᱱ᱾ ᱡᱩᱫᱤ ᱡᱟᱦᱟᱱ ᱠᱟᱹᱢᱤ ᱞᱟᱹᱜᱤᱫ ᱮᱢ ᱢᱩᱠᱨᱩᱲ ᱠᱮᱫ ᱠᱷᱟᱱ, ᱚᱱᱟ ᱠᱟᱹᱢᱤ ᱯᱩᱨᱟᱹᱣ ᱞᱟᱹᱜᱤᱫ ᱫᱚ ᱢᱚᱱᱮ ᱡᱤᱣᱤ ᱦᱚᱲᱢᱚ ᱡᱚᱛᱚᱣᱟᱜ ᱮᱢ ᱟᱞᱟᱭᱟ᱾ ᱱᱟᱥᱮᱱᱟᱜ ᱞᱟᱹᱭ ᱥᱟᱱᱟᱧᱟ, ᱥᱮᱪᱮᱫ ᱥᱤᱠᱷᱱᱟᱹᱛ ᱨᱮᱱᱟᱜ ᱠᱟᱹᱢᱤ ᱦᱚᱨᱟ ᱨᱮ ᱤᱧ ᱫᱚ 32 ᱵᱚᱪᱷᱚᱨ, ᱢᱮᱱᱮᱫ 32 ᱥᱮᱨᱢᱟᱧ ᱛᱟᱲᱟᱢ ᱛᱤᱭᱟᱹᱜ ᱟᱠᱟᱫᱼᱟ ᱟᱨ ᱱᱤᱛ ᱦᱚᱸ ᱱᱚᱣᱟ ᱠᱟᱹᱢᱤ ᱦᱚᱨᱟ ᱨᱮᱜᱮ ᱢᱮᱱᱟᱜ ᱟᱠᱟᱫᱤᱧᱟ᱾ ᱱᱤᱛ ᱢᱮᱱ ᱜᱟᱱᱚᱜᱼᱟ, ᱯᱟᱹᱦᱤᱞ ᱠᱷᱚᱱ ᱠᱚᱭᱚᱜ ᱟᱹᱜᱩ ᱠᱟᱛᱮ ᱛᱩᱞᱟᱹ ᱡᱚᱠᱷᱟ ᱞᱮᱠᱷᱟᱱ ᱧᱮᱞ ᱧᱟᱢᱚᱜ ᱠᱟᱱᱟ, ᱠᱩᱲᱤ ᱜᱤᱫᱽᱨᱟᱹ ᱠᱚᱣᱟᱜ ᱪᱮ ᱛᱤᱨᱞᱟᱹ ᱠᱚᱣᱟᱜ ᱥᱮᱪᱮᱫ ᱠᱟᱹᱢᱤ ᱦᱚᱨᱟ ᱫᱚ ᱢᱟᱲᱟᱝ ᱠᱷᱚᱱ ᱱᱤᱛ ᱫᱚ ᱟᱹᱨᱩ ᱯᱷᱮᱨᱟᱣ ᱟᱠᱟᱱ ᱜᱮᱭᱟ᱾ ᱵᱟᱹᱲᱛᱤ ᱛᱤᱨᱞᱟᱹ ᱠᱚ ᱥᱮᱪᱮᱫ ᱯᱟᱦᱴᱟ ᱠᱚ ᱜᱚᱭᱚᱱᱚᱜ ᱠᱟᱱᱟ, ᱚᱞ ᱯᱟᱲᱦᱟᱣ ᱠᱟᱛᱮ ᱰᱤᱜᱽᱨᱤ ᱠᱚ ᱦᱟᱛᱟᱣᱮᱫ ᱠᱟᱱᱟ ᱟᱨ ᱟᱠᱚᱣᱟᱜ ᱟᱜᱟᱢ ᱠᱚ ᱢᱟᱨᱥᱟᱞᱮᱫ ᱠᱟᱱᱟ᱾ ᱚᱱᱟᱛᱮ ᱢᱮᱱ ᱜᱟᱱᱚᱜᱼᱟ, ᱡᱟᱦᱟᱸᱭ ᱛᱤᱨᱞᱟᱹ ᱠᱚᱠᱚ ᱥᱮᱪᱮᱫ ᱟᱠᱟᱱᱟ, ᱩᱱᱠᱩᱣᱟᱜ ᱟᱜᱟᱢ ᱦᱚᱸ ᱢᱟᱨᱥᱟᱞ ᱜᱮᱭᱟ᱾ ᱥᱮᱪᱮᱫ ᱫᱚᱲ ᱛᱮ ᱟᱹᱰᱤ ᱵᱷᱟᱹᱜᱤ ᱵᱷᱟᱹᱜᱤ ᱠᱟᱹᱢᱤ ᱠᱚᱨᱮ ᱠᱚ ᱠᱷᱚᱸᱡᱟ ᱟᱠᱟᱱᱟ ᱟᱨ ᱟᱠᱚ ᱛᱮᱜᱮ ᱟᱠᱚᱣᱟᱜ ᱟᱹᱥᱩᱞᱚᱜ ᱦᱚᱨ ᱰᱟᱦᱟᱨ ᱦᱚᱸᱠᱚ ᱯᱟᱸᱡᱟ ᱧᱟᱢ ᱟᱠᱟᱫᱼᱟ ᱟᱨ ᱟᱠᱚᱣᱟᱜ ᱡᱤᱭᱚᱱ ᱠᱚ ᱠᱷᱟᱸᱰᱟᱣᱮᱫ ᱠᱟᱱᱟ᱾ ᱟᱨ ᱡᱟᱦᱟᱸᱭ ᱱᱤᱛ ᱫᱚ ᱥᱮᱪᱮᱫᱚᱜ ᱠᱟᱱᱟ ᱠᱚ, ᱩᱱᱠᱩᱣᱟᱜ ᱟᱜᱟᱢ ᱦᱚᱸ ᱢᱟᱨᱥᱟᱞᱚᱜ ᱠᱟᱱ ᱜᱮᱭᱟ᱾ ᱪᱮᱫᱟᱜ ᱵᱟᱝᱢᱟ ᱚᱞ ᱯᱟᱲᱦᱟᱣ ᱛᱮᱜᱮ ᱫᱤᱥᱚᱢ ᱫᱤᱥᱚᱢᱮᱢ ᱫᱟᱬᱟᱭᱟ ᱟᱨ ᱚᱞ ᱫᱚ ᱵᱟᱹᱨᱟᱹᱦᱤ ᱠᱟᱱᱟ, ᱟᱵᱚ ᱡᱚᱛᱚᱭ ᱛᱚᱞ ᱫᱚᱦᱚ ᱵᱚᱱᱟ, ᱵᱟᱭ ᱦᱤᱨᱤᱡ ᱯᱟᱹᱥᱤᱨ ᱦᱚᱪᱚ ᱟᱵᱚᱱᱟ᱾ ᱟᱨ ᱡᱟᱦᱟᱸᱭ ᱠᱚᱫᱚ ᱦᱚᱯᱚᱱ ᱵᱤᱫᱟᱹᱞ ᱦᱟᱯᱮᱱ ᱵᱤᱫᱟᱹᱞ ᱠᱚ ᱥᱮᱪᱮᱫᱚᱜᱼᱟ, ᱩᱱᱠᱩᱣᱟᱜ ᱦᱚᱸ ᱟᱜᱟᱢ ᱫᱚ ᱢᱟᱨᱥᱟᱞ ᱜᱮ ᱛᱟᱦᱮᱱᱟ, ᱡᱚᱛᱚ ᱜᱮᱵᱚᱱ ᱵᱟᱰᱟᱭ ᱜᱮᱭᱟ᱾ ᱚᱱᱟᱛᱮ ᱦᱮ ᱛᱤᱨᱞᱟᱹ, ᱡᱤᱛᱠᱟᱹᱨᱚᱜ ᱞᱟᱹᱜᱤᱫ ᱫᱚ ᱡᱤᱭᱚᱱ ᱨᱮ ᱪᱷᱩᱴᱟᱹᱣ ᱟᱠᱟ ᱜᱮ ᱛᱟᱦᱮᱱ ᱢᱮ᱾ ᱠᱟᱹᱢᱤ ᱢᱮ, ᱢᱮᱱᱠᱷᱟᱱ ᱢᱚᱱᱮ ᱞᱟᱜᱟᱣ ᱠᱟᱛᱮ ᱠᱟᱹᱢᱤ ᱢᱮ᱾ ᱠᱟᱜᱚᱡᱽ ᱨᱮᱱᱟᱜ ᱚᱱᱟ ᱵᱟᱦᱟ ᱟᱹᱰᱤ ᱢᱚᱡᱽ ᱟᱨ ᱟᱹᱰᱤ ᱜᱮ ᱪᱮᱦᱨᱟ ᱧᱮᱞᱚᱜ ᱨᱮᱦᱚᱸ, ᱚᱱᱟᱨᱮ ᱚᱱᱟ ᱵᱟᱦᱟ ᱨᱮᱱᱟᱜ ᱥᱚᱸᱫᱷᱟᱲ ᱥᱚ ᱚᱠᱟ ᱠᱷᱚᱱᱮᱢ ᱟᱹᱜᱩᱭᱟ? ᱱᱚᱣᱟ ᱥᱟᱹᱨᱤ ᱠᱟᱛᱷᱟ ᱨᱮᱫᱚ ᱯᱟᱹᱛᱭᱟᱹᱣ ᱛᱮᱜᱮ ᱦᱩᱭᱩᱜᱼᱟ᱾ ᱥᱮᱪᱮᱫ ᱥᱤᱠᱷᱱᱟᱹᱛ ᱫᱟᱲᱮ ᱫᱚᱲᱛᱮ ᱯᱟᱹᱛᱭᱟᱹᱣ ᱢᱮ᱾ ᱯᱟᱹᱛᱭᱟᱹᱣ ᱫᱚᱦᱚ ᱥᱟᱱᱟᱢ ᱠᱷᱟᱱ ᱩᱱᱤ ᱥᱤᱥᱤᱨᱡᱟᱹᱣᱤᱡ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢᱮ ᱥᱤᱨᱡᱚᱱ ᱟᱠᱟᱫ ᱢᱮᱭᱟ᱾ ᱟᱢᱤᱡ ᱪᱷᱟᱛᱟ ᱫᱟᱨᱮ ᱡᱩᱨᱤ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢᱮ ᱩᱢᱩᱞ ᱟᱠᱟᱫ ᱢᱮᱭᱟ᱾ ᱡᱟᱱᱟᱢ ᱟᱭᱳ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢᱮ ᱡᱟᱱᱟᱢ ᱟᱠᱟᱫ ᱢᱮᱭᱟ᱾ ᱡᱟᱱᱟᱢ ᱵᱟᱵᱟ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢᱮ ᱪᱮᱨᱮᱡ ᱦᱟᱨᱟ ᱟᱠᱟᱫ ᱢᱮᱭᱟ᱾ ᱦᱟᱱᱦᱟᱨ ᱟᱭᱳ ᱦᱚᱧᱦᱟᱨ ᱵᱟᱵᱟ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢ ᱠᱤᱱ ᱟᱯᱱᱟᱨ ᱟᱠᱟᱫ ᱢᱮᱭᱟ᱾ ᱟᱢ ᱟᱢ ᱪᱮᱛᱟᱱ ᱨᱮ ᱯᱟᱹᱛᱭᱟᱹᱣ ᱫᱚᱦᱚᱭ ᱢᱮ᱾ ᱟᱢᱟᱜ ᱠᱟᱹᱢᱤ ᱠᱟᱹᱥᱱᱤ ᱛᱟᱢ ᱩᱨᱩᱢ ᱢᱮ, ᱟᱢᱟᱜ ᱟᱹᱭᱫᱟᱹᱨᱤ ᱛᱟᱢ ᱴᱷᱤᱠᱟᱹᱭ ᱢᱮ᱾ ᱵᱷᱟᱨᱚᱛ ᱨᱮᱱᱟᱜ ᱥᱚᱝᱵᱤᱫᱷᱟᱱ ᱨᱮᱭᱟᱜ ᱚᱱᱩᱪᱷᱮᱫ 350A ᱨᱮ ᱚᱞ ᱢᱮᱱᱟᱜᱼᱟ, ᱯᱚᱱᱚᱛ ᱨᱮᱱᱟᱜ ᱵᱤᱨᱫᱟᱹᱜᱟᱲ ᱠᱚᱨᱮ ᱮᱛᱚᱦᱚᱵ ᱠᱷᱚᱱ ᱜᱮ ᱡᱟᱱᱟᱢ ᱟᱲᱟᱝ ᱛᱮ ᱥᱮᱪᱮᱫᱚᱜ ᱪᱮ ᱚᱞ ᱯᱟᱲᱦᱟᱣ ᱨᱮᱱᱟᱜ ᱟᱹᱭᱫᱟᱹᱨᱤ ᱡᱚᱛᱚ ᱦᱚᱲ ᱴᱷᱮᱱ ᱜᱮ ᱢᱮᱱᱟᱜᱼᱟ᱾ ᱚᱱᱟ ᱦᱚᱸᱵᱚᱱ ᱵᱟᱰᱟᱭ ᱠᱟᱜ ᱢᱟ᱾ ᱟᱨ ᱟᱵᱚᱣᱟᱜ ᱚᱞ ᱛᱮᱜᱮ ᱛᱟᱨᱠᱚ ᱛᱟᱠᱮᱨᱚᱜ ᱢᱟ ᱥᱮᱪᱮᱫ ᱫᱚᱲᱛᱮ ᱟᱵᱚᱣᱟᱜ ᱩᱭᱦᱟᱹᱨ ᱟᱸᱥ ᱠᱩᱠᱢᱩ᱾ ᱥᱟᱶᱛᱟ ᱨᱮ ᱟᱸᱫᱳᱲ ᱢᱟᱵᱚᱱ, ᱛᱤᱨᱞᱟᱹ ᱫᱚ ᱪᱮᱫ ᱵᱟᱭ ᱪᱤᱠᱟᱹ ᱫᱟᱲᱮᱭᱟᱜᱼᱟ? ᱱᱤᱛ ᱫᱚ ᱛᱤᱨᱮ ᱟᱜᱼᱥᱟᱨ ᱠᱟᱹᱯᱤ ᱛᱟᱨᱣᱟᱲᱮ ᱫᱚ ᱵᱟᱭ ᱥᱟᱵ ᱦᱩᱭ ᱟᱵᱚᱱᱟ, ᱢᱮᱱᱠᱷᱟᱱ ᱦᱩᱞᱥᱟᱹᱭ ᱵᱚᱱ ᱮᱦᱚᱵ ᱢᱟ᱾ ᱥᱟᱱᱟᱢ ᱛᱤᱨᱞᱟᱹ ᱠᱚ ᱚᱞ ᱯᱟᱲᱦᱟᱣ ᱠᱟᱛᱮ, ᱟᱹᱠᱤᱞ ᱟᱨᱡᱟᱣ ᱠᱟᱛᱮ, ᱵᱩᱫᱷᱤ ᱜᱮᱭᱟᱱ ᱫᱚᱲᱛᱮ ᱥᱟᱶᱛᱟ ᱨᱮ ᱦᱩᱞᱥᱟᱹᱭ ᱵᱚᱱ ᱮᱦᱚᱵ ᱢᱟ᱾ ᱡᱟᱦᱟᱸ ᱦᱩᱞᱥᱟᱹᱭ ᱛᱮ ᱛᱤᱨᱞᱟᱹᱭ ᱟᱹᱭᱩᱨᱟ, ᱚᱱᱟ ᱮᱥᱮᱫ ᱫᱟᱨᱟᱢ ᱫᱚ ᱟᱹᱰᱤ ᱟᱞᱜᱟ ᱠᱟᱛᱷᱟ ᱫᱚ ᱵᱟᱝ ᱠᱟᱱᱟ᱾ ᱟᱢᱟᱜ ᱱᱟᱯᱟᱭ ᱱᱤᱨᱚᱲ ᱵᱮᱵᱷᱟᱨ ᱛᱮ ᱛᱤᱨᱞᱟᱹ ᱠᱚᱣᱟᱜ ᱧᱩᱛᱩᱢ ᱪᱟᱸᱫᱮᱲ ᱨᱟᱠᱟᱵ ᱢᱮ᱾ ᱟᱢᱟᱜ ᱥᱚᱛ ᱪᱩᱨᱤᱛ ᱠᱷᱚᱱ ᱛᱟᱨᱟᱥ ᱛᱟᱨᱥᱮ ᱠᱟᱛᱮ ᱫᱷᱟᱹᱨᱛᱤ ᱜᱚᱴᱟ ᱢᱟᱨᱥᱟᱞ ᱢᱮ᱾ ᱧᱩᱛᱟᱹᱛ ᱥᱟᱦᱟ ᱞᱟᱹᱜᱤᱫ ᱫᱚ ᱟᱢᱟᱜ ᱢᱤᱫ ᱛᱟᱨᱟᱥ ᱜᱮ ᱟᱹᱰᱤ ᱢᱟᱨᱟᱝᱟ᱾ ᱟᱢᱟᱜ ᱢᱩᱞᱩᱡ ᱞᱟᱸᱫᱟ ᱜᱮ ᱨᱩᱯ ᱢᱚᱦᱚᱨ ᱨᱮᱭᱟᱜ ᱡᱷᱟᱞᱠᱟᱣ ᱫᱚ, ᱟᱢᱟᱜ ᱥᱮᱪᱮᱫ ᱥᱤᱠᱷᱱᱟᱹᱛ ᱜᱮ ᱥᱟᱶᱛᱟ ᱨᱮᱭᱟᱜ ᱥᱟᱯᱟᱨᱚᱢ ᱫᱚ᱾ ᱟᱢᱟᱜ ᱤᱬᱤᱡ ᱫᱤᱭᱟᱹᱲᱟ ᱛᱟᱢ ᱡᱩᱞ ᱢᱮ᱾ ᱪᱮᱫ ᱞᱮᱠᱟ ᱞᱤᱸᱜᱤᱱ ᱢᱩᱰᱩ ᱫᱟᱜ ᱟᱡ ᱟᱡ ᱛᱮᱜᱮ ᱦᱚᱨᱮ ᱵᱮᱱᱟᱣᱟ, ᱚᱱᱠᱟ ᱜᱮ ᱟᱢ ᱦᱚᱸ ᱟᱢ ᱛᱮᱜᱮ ᱦᱚᱨ ᱵᱮᱱᱟᱣ ᱡᱚᱝ ᱢᱮ᱾ ᱥᱟᱶᱦᱮᱫ ᱜᱟᱫᱮᱞ ᱨᱮ ᱦᱤᱡᱩᱜ ᱢᱮ᱾ ᱡᱩᱜᱽ ᱥᱟᱶᱛᱮ ᱛᱟᱲᱟᱢ ᱢᱮ, ᱱᱚᱣᱟ ᱫᱷᱟᱹᱨᱛᱤ ᱨᱮ ᱱᱟᱣᱟ ᱛᱟᱨᱟᱥ, ᱱᱟᱣᱟ ᱢᱟᱨᱥᱟᱞ ᱟᱨ ᱱᱟᱣᱟ ᱥᱮᱛᱟᱜ ᱟᱹᱜᱩᱭ ᱢᱮ᱾ ᱱᱚᱰᱮ ᱜᱮ ᱤᱧᱟᱹᱜ ᱨᱚᱲ ᱫᱚᱧ ᱢᱩᱪᱟᱹᱫ ᱠᱮᱜᱼᱟ᱾ ᱡᱚᱦᱟᱨ᱾ ᱟᱫᱚ ᱫᱩᱲᱩᱵ ᱞᱟᱦᱟᱨᱮ ᱢᱤᱫ ᱚᱱᱚᱞ ᱵᱚᱸᱜᱟ ᱦᱟᱜ ᱥᱮᱨᱮᱧ᱾